ᱥᱳ ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱛᱤᱦᱤᱧᱟᱜ ᱵᱷᱤᱰᱤᱭᱳ ᱨᱮᱫᱚ ᱢᱤᱫᱴᱮᱱ ᱟᱯᱠᱟᱢᱤᱝ ᱥᱟᱱᱛᱷᱟᱞᱤ ᱯᱷᱤᱞᱢ ᱠᱮ ᱵᱟᱨᱮ ᱛᱮ, ᱭᱟᱱᱤ ᱥᱟᱱᱛᱷᱟᱞᱤ ᱢᱩᱵᱷᱤ ᱠᱮ ᱵᱟᱨᱮ ᱛᱮᱧ ᱞᱟᱹᱭ ᱯᱮᱭᱟ᱾ ᱟᱨ ᱚᱱᱟ ᱥᱚᱸᱜᱮ ᱨᱤᱧ ᱞᱟᱹᱭ ᱯᱮᱭᱟ ᱱᱚᱣᱟ ᱨᱮ ᱚᱠᱚᱭ ᱠᱟᱱᱟ ᱮᱠᱴᱚᱨ ᱟᱨ ᱚᱠᱚᱭ ᱠᱟᱱᱟ ᱱᱚᱣᱟ ᱨᱮ ᱡᱟᱦᱟᱸ ᱵᱷᱤᱞᱮᱱ ᱠᱮ ᱨᱩᱯ ᱨᱮᱵᱚᱱ ᱧᱮᱞ ᱧᱟᱢᱮᱭᱟ, ᱩᱱᱤ ᱚᱠᱚᱭ ᱠᱟᱱᱟᱭ᱾ ᱛᱚ ᱮᱠᱴᱚᱨ ᱠᱮ ᱨᱩᱯ ᱨᱮ ᱦᱟᱸᱜ ᱵᱚᱱ ᱧᱮᱞ ᱧᱟᱢᱮᱭᱟ ᱟᱵᱚᱨᱮᱱ ᱨᱚᱵᱤ ᱫᱟ, ᱭᱟᱱᱤ ᱯᱨᱮᱢ ᱫᱟ, ᱭᱟᱱᱤ ᱨᱚᱵᱤ ᱦᱟᱸᱥᱫᱟ ᱯᱮ ᱵᱟᱲᱟᱭ ᱠᱷᱟᱡ, ᱪᱟᱦᱮ ᱯᱨᱮᱢ ᱫᱟ ᱯᱮ ᱵᱟᱲᱟᱭ ᱠᱷᱟᱡ, ᱛᱚ ᱪᱚᱨᱪᱤᱛ ᱱᱟᱢ ᱧᱩᱛᱩᱢ ᱫᱚ ᱠᱟᱱ ᱛᱟᱭᱟ ᱱᱩᱭᱟᱜ ᱯᱨᱮᱢ ᱫᱟ᱾ ᱛᱚ ᱯᱨᱮᱢ ᱫᱟ ᱵᱚᱱ ᱧᱮᱞ ᱧᱟᱢᱮᱭᱟ᱾ ᱟᱨ ᱵᱷᱤᱞᱮᱱ ᱠᱮ ᱨᱩᱯ ᱨᱮᱫᱚ ᱦᱟᱸᱜ ᱵᱚᱱ ᱧᱮᱞ ᱧᱟᱢᱮᱭᱟ ᱟᱵᱚᱨᱮᱱ ᱥᱟᱱᱛᱷᱟᱞᱤ ᱯᱷᱤᱞᱢ ᱤᱱᱰᱟᱥᱴᱨᱤ ᱨᱮᱱ ᱥᱟᱱᱟᱢ ᱠᱚ ᱢᱚᱛᱞᱚᱵ ᱠᱷᱟᱛᱟᱨᱱᱟᱠ ᱵᱷᱤᱞᱮᱱ ᱵᱚᱱ ᱢᱮᱱ ᱫᱟᱲᱮᱭᱟᱭᱟ᱾ ᱟᱨ ᱩᱱᱤ ᱫᱚ ᱦᱩᱭᱩᱜ ᱠᱟᱱᱟ ᱥᱚᱢᱨᱟ ᱥᱚᱨᱮᱱ, ᱭᱟᱱᱤ ᱥᱚᱝᱠᱚᱨ ᱫᱟᱫᱟ᱾ ᱛᱚ ᱱᱚᱣᱟ ᱢᱩᱵᱷᱤ ᱦᱟᱸᱜ ᱟᱹᱰᱤ ᱜᱮ ᱤᱱᱴᱟᱨᱮᱥᱴᱤᱝ ᱛᱟᱦᱮᱱᱟ᱾ ᱟᱨ ᱚᱱᱟ ᱠᱮ ᱵᱟᱨᱮ ᱛᱮ ᱡᱟᱫᱟ ᱠᱩᱪ ᱯᱟᱛᱟ ᱵᱟᱝ ᱪᱟᱞᱟᱣ ᱠᱟᱱᱟ᱾ ᱱᱤᱛᱚᱜ ᱥᱩᱴᱤᱝ ᱥᱯᱚᱴ ᱚᱱᱟ ᱠᱚᱨᱮᱱᱟᱜ ᱠᱳᱞᱠᱟᱛᱟ, ᱵᱳᱠᱟᱨᱳ ᱟᱨ ᱢᱚᱛᱞᱚᱵ ᱡᱷᱟᱲᱠᱷᱚᱸᱰ, ᱵᱤᱦᱟᱨ, ᱵᱟᱝᱜᱟᱞ ᱟᱨ ᱩᱲᱤᱥᱥᱟ ᱠᱟᱱ ᱜᱮᱭᱟ ᱱᱚᱣᱟ ᱨᱮᱱᱟᱜ ᱥᱩᱴᱤᱝ ᱥᱯᱚᱴ ᱫᱚ, ᱭᱟᱱᱤ ᱱᱚᱣᱟ ᱠᱚ ᱮᱨᱤᱭᱟ ᱨᱮ ᱦᱟᱸᱜ ᱱᱚᱣᱟ ᱢᱩᱵᱷᱤ ᱥᱩᱴᱚᱜ ᱠᱟᱱᱟ᱾ ᱦᱟᱞᱟᱸᱠᱤ ᱱᱚᱣᱟ ᱢᱩᱵᱷᱤ ᱦᱤᱡᱩᱜ ᱨᱮᱫᱚ ᱴᱟᱭᱤᱢ ᱞᱟᱜᱟᱜᱼᱟ, ᱞᱮᱠᱤᱱ ᱱᱚᱣᱟ ᱢᱩᱵᱷᱤ ᱢᱤᱫᱴᱮᱡ ᱟᱞᱟᱜᱽ ᱥᱟ ᱢᱤᱫᱴᱮᱡ ᱥᱟᱱᱛᱷᱟᱞᱤ ᱢᱩᱵᱷᱤ ᱨᱮ ᱭᱟ ᱯᱷᱤᱞᱢ ᱤᱱᱰᱟᱥᱴᱨᱤ ᱨᱮ ᱟᱞᱟᱜᱽ ᱥᱟ ᱢᱤᱫᱴᱮᱡ ᱢᱚᱛᱞᱚᱵ ᱡᱷᱟᱞᱟᱠ ᱮ ᱩᱫᱩᱜ ᱵᱚᱱᱟ ᱠᱤ ᱧᱮᱞ ᱛᱮᱦᱚᱸ ᱵᱩᱡᱷᱟᱹᱜᱼᱟ ᱠᱤ ᱵᱚᱞᱤᱣᱩᱰ ᱨᱮᱱᱟᱜ ᱯᱷᱤᱞᱢ ᱠᱟᱱᱟ, ᱠᱤᱭᱩᱸᱠᱤ ᱱᱚᱣᱟ ᱯᱷᱤᱞᱢ ᱨᱮ ᱟᱹᱰᱤ ᱜᱮ ᱡᱟᱫᱟ ᱤᱱᱵᱷᱮᱥᱴᱢᱮᱱᱴ ᱦᱩᱭᱩᱜ ᱠᱟᱱᱟ, ᱢᱟᱨᱟᱝ ᱢᱟᱨᱟᱝ ᱰᱟᱭᱨᱮᱠᱴᱚᱨ ᱠᱚ ᱤᱱᱵᱷᱮᱥᱴᱢᱮᱱᱴ ᱮᱫᱟ᱾ ᱟᱨ ᱱᱚᱣᱟ ᱨᱮᱱ ᱠᱷᱩᱫ ᱡᱟᱦᱟᱸᱭ ᱰᱟᱭᱨᱮᱠᱴᱚᱨ ᱦᱩᱭᱩᱜ ᱠᱟᱱᱟ ᱩᱱᱤ ᱫᱚ ᱦᱩᱭᱩᱜ ᱠᱟᱱᱟ ᱥᱚᱢᱨᱟ ᱥᱚᱨᱮᱱ᱾ ᱟᱨ ᱥᱚᱢᱨᱟ ᱥᱚᱨᱮᱱ ᱜᱮ ᱱᱚᱣᱟ ᱥᱚᱝᱠᱚᱨ ᱫᱟᱫᱟ ᱜᱮ ᱱᱚᱣᱟ ᱯᱷᱤᱞᱢ ᱨᱮᱦᱚᱸ ᱜᱩᱱᱰᱟ ᱠᱮ ᱨᱩᱯ ᱨᱮᱵᱚᱱ ᱧᱮᱞ ᱧᱟᱢᱮᱭᱟ᱾ ᱟᱨ ᱵᱚᱦᱚᱛ ᱦᱤ ᱵᱮᱦᱛᱨᱤᱱ ᱛᱷᱟᱢᱵᱱᱮᱞ ᱨᱮᱯᱮ ᱧᱮᱞ ᱪᱩᱠᱟᱹᱣ ᱠᱚᱣᱟ, ᱵᱚᱦᱚᱛ ᱦᱤ ᱵᱮᱦᱛᱨᱤᱱ ᱞᱩᱠ ᱱᱚᱣᱟ ᱨᱮ ᱮᱢ ᱠᱟᱣᱫᱟ, ᱵᱮᱦᱛᱨᱤᱱ ᱨᱳᱞ ᱠᱟᱭ᱾ ᱛᱚ ᱚᱱᱟ ᱫᱚ ᱢᱩᱵᱷᱤ ᱨᱮᱱᱟᱜ ᱴᱤᱡᱟᱨ ᱨᱤᱞᱤᱡᱚᱜᱼᱟ ᱛᱚᱵᱮ ᱜᱮᱵᱚᱱ ᱵᱟᱲᱟᱭ ᱫᱟᱲᱮᱭᱟᱜᱼᱟ ᱦᱟᱸᱜ ᱠᱤ ᱛᱤᱱᱟᱹᱜ ᱠᱷᱟᱛᱟᱨᱱᱟᱠ ᱢᱮᱱᱟᱜᱼᱟ᱾ ᱛᱚ ᱥᱴᱮ ᱴᱤᱭᱩᱱ ᱛᱟᱦᱮᱱ ᱛᱟᱵᱚᱱ ᱯᱮ ᱥᱚᱢᱨᱟ ᱥᱚᱨᱮᱱᱟᱜ ᱤᱭᱩᱴᱩᱵᱽ ᱪᱮᱱᱮᱞ ᱨᱮ, ᱟᱨ ᱚᱱᱟ ᱨᱮ ᱰᱤᱥᱠᱨᱤᱯᱥᱚᱱ ᱨᱮ ᱞᱤᱝᱠ ᱢᱮᱱᱟᱜᱼᱟ ᱩᱱᱤᱭᱟᱜ ᱤᱭᱩᱴᱩᱵᱽ ᱪᱮᱱᱮᱞ ᱨᱮ᱾ ᱪᱟᱞᱟᱣ ᱠᱟᱛᱮ ᱚᱸᱰᱮ ᱜᱮ ᱥᱟᱱᱟᱢ ᱟᱯᱰᱮᱴᱥ ᱵᱚᱱ ᱧᱟᱢ ᱤᱫᱤᱭᱟ ᱟᱨ ᱥᱟᱱᱟᱢ ᱟᱯᱰᱮᱴᱥ ᱚᱸᱰᱮ ᱜᱮᱵᱚᱱ ᱧᱟᱢ ᱫᱟᱲᱮᱭᱟᱜᱼᱟ᱾ ᱢᱟ ᱮᱱᱠᱷᱟᱱ ᱤᱧᱟᱹᱜ ᱪᱮᱱᱮᱞ RS YouTube channel ᱭᱟᱱᱤ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱦᱚᱸ ᱡᱟᱹᱨᱩᱲ ᱠᱷᱚᱱ ᱡᱟᱹᱨᱩᱲ ᱯᱮ ᱥᱟᱵᱥᱠᱨᱟᱭᱤᱵᱟ᱾ ᱥᱟᱵᱥᱠᱨᱟᱭᱤᱵ ᱨᱮᱫᱚ ᱠᱳᱭ ᱵᱷᱤ ᱯᱚᱭᱥᱟ ᱵᱟᱝ ᱞᱟᱜᱟᱜᱼᱟ᱾ Like, share and channel subscribe ᱟᱯᱮ ᱡᱟᱹᱨᱩᱲ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾